ᱢᱤᱫ ᱛᱷᱟᱹᱨᱤ ᱜᱮ ᱮᱢ ᱠᱟᱫᱟ, ᱵᱟᱨ ᱛᱷᱟᱹᱨᱤ᱾ ᱟᱨ ᱤᱧᱟᱹᱜ ᱢᱤᱫ ᱛᱷᱟᱹᱨᱤ᱾ ᱛᱟᱦᱞᱮ ᱪᱮᱫ ᱥᱳᱲᱮ ᱠᱟᱹᱴᱤᱡ ᱞᱟᱹᱭ ᱟᱠᱚ ᱢᱮ, ᱪᱮᱫ ᱥᱳᱲᱮᱢ ᱡᱚᱢ ᱮᱫᱟ? ᱦᱟᱹᱠᱩ ᱥᱳᱲᱮ᱾ ᱪᱤᱞᱤ? ᱢᱟᱢᱩ, ᱜᱟᱞᱟᱭ ᱦᱟᱹᱠᱩ ᱪᱮᱫ ᱞᱮᱠᱟ ᱠᱚ ᱵᱩᱡᱷᱟᱹᱜ ᱠᱟᱱᱟ? ᱟᱹᱰᱤ ᱪᱮᱦᱨᱟ᱾ ᱟᱹᱰᱤ ᱪᱮᱦᱨᱟ ᱥᱮ? ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱟᱨ ᱛᱮᱦᱮᱧ ᱱᱚᱜᱼᱚᱭ ᱱᱤᱛᱚᱜ ᱠᱷᱚᱱ ᱟᱨᱟᱢᱵᱷᱚ ᱦᱩᱭᱩᱜ ᱠᱟᱱᱟ᱾ ᱟᱨ ᱱᱚᱜᱼᱚᱭ ᱡᱟᱹᱯᱤᱫ ᱠᱚ ᱵᱮᱨᱮᱫ ᱦᱩᱭᱩᱜ ᱠᱟᱱᱟ, ᱛᱚ ᱩᱵ ᱠᱚ ᱥᱤᱨᱤᱢᱤᱴᱤ ᱪᱟᱵᱟ ᱟᱠᱟᱱᱟ, ᱠᱤᱥᱱᱤ ᱞᱮᱠᱟ, ᱠᱤᱥᱱᱤ ᱞᱮᱠᱟ ᱫᱚ ᱵᱟᱝ, ᱦᱚᱲ ᱞᱮᱠᱟ ᱜᱮ, ᱦᱮᱸ ᱥᱮ᱾ ᱟᱨ ᱟᱹᱰᱤ ᱡᱳᱨ ᱨᱟᱵᱟᱝ ᱠᱟᱱᱟ, ᱪᱮᱫ ᱯᱮ ᱞᱟᱹᱭᱟ, ᱟᱞᱮ ᱥᱮᱫ ᱫᱚ ᱫᱚᱢᱮ ᱨᱟᱵᱟᱝ ᱠᱟᱱᱟ᱾ ᱚᱠᱟ ᱡᱩᱫᱤ ᱯᱮ ᱞᱟᱹᱭᱟ ᱚᱠᱟ ᱥᱮᱫ, ᱟᱞᱮ ᱡᱷᱟᱲᱜᱨᱟᱢ ᱥᱮᱫ ᱠᱟᱱᱟᱞᱮ, ᱦᱮᱸ ᱥᱮ᱾ ᱟᱨ ᱟᱯᱮ ᱥᱮᱫ ᱪᱮᱫ ᱞᱮᱠᱟ ᱨᱟᱵᱟᱝ ᱠᱟᱱᱟ ᱥᱮ ᱵᱟᱝ? ᱛᱤᱱᱟᱹᱜ ᱤᱧ ᱦᱚᱨᱚᱜ ᱠᱟᱫᱟ ᱧᱮᱞ ᱫᱟᱯᱮ ᱛᱚ, ᱢᱤᱫᱴᱮᱱ, ᱵᱟᱨᱭᱟ, ᱯᱮᱭᱟ, ᱟᱨᱚ ᱵᱷᱤᱛᱨᱤ ᱥᱮᱫ ᱨᱮ ᱢᱮᱱᱟᱜᱼᱟ ᱥᱮ ᱪᱮᱫ? ᱵᱟᱝ, ᱵᱟᱝ, ᱵᱟᱹᱱᱩᱜ ᱟᱠᱟᱫᱟ᱾ ᱟᱫᱚ ᱵᱟᱵᱚᱱ ᱧᱟᱢᱟ, ᱴᱷᱤᱠ ᱜᱮᱭᱟ᱾ ᱨᱟᱵᱟᱝ ᱵᱷᱟᱜᱮ ᱜᱮ ᱵᱩᱡᱷᱟᱹᱜ ᱠᱟᱱᱟ᱾ ᱥᱤᱥᱤᱨ ᱧᱩᱨᱩᱜ ᱠᱟᱱᱟ ᱥᱮ, ᱧᱮᱞ ᱫᱟᱯᱮ ᱛᱚ, ᱟᱞᱮᱭᱟᱜ ᱱᱚᱣᱟ ᱪᱟᱞ ᱠᱚᱨᱮ ᱥᱤᱥᱤᱨ ᱧᱩᱨᱩ ᱛᱮ ᱥᱮᱨᱢᱟ ᱨᱮᱱᱟᱜ ᱫᱟᱜ ᱞᱮᱠᱟ ᱵᱩᱡᱷᱟᱹᱜ ᱠᱟᱱᱟ, ᱦᱮᱸ ᱥᱮ᱾ ᱴᱷᱤᱠ ᱜᱮᱭᱟ, ᱛᱟᱦᱚᱞᱮ ᱪᱚᱞᱚ ᱢᱟᱲᱟᱝ ᱥᱮᱫ ᱵᱚᱱ ᱪᱟᱞᱟᱜᱼᱟ, ᱦᱮᱸ ᱥᱮ᱾ ᱟᱨ ᱦᱚᱸᱜᱼᱚᱭ ᱱᱤᱛᱚᱜ ᱫᱚ ᱛᱩᱯᱩ ᱦᱮᱡ ᱠᱚ ᱦᱩᱭ ᱠᱟᱱᱟ ᱟᱨ ᱫᱟᱠᱟ ᱡᱚᱢ ᱦᱩᱭᱩᱜ ᱞᱟᱹᱜᱤᱫᱼᱟ, ᱦᱮᱸ ᱥᱮ᱾ ᱴᱷᱤᱠ ᱜᱮᱭᱟ, ᱟᱨ ᱛᱮᱦᱮᱧ ᱫᱚᱞᱮ ᱥᱳᱲᱮ ᱠᱟᱫᱟ᱾ ᱠᱚᱴᱷᱤᱱ ᱜᱮ ᱥᱤᱵᱤᱞᱤᱧᱟ᱾ ᱟᱨ ᱱᱚᱛᱮ ᱨᱮ ᱢᱟᱢᱩ ᱫᱩᱲᱩᱵ ᱠᱟᱱᱟ᱾ ᱢᱟᱢᱩ, ᱫᱟᱠᱟᱢ ᱡᱚᱢᱟ ᱥᱮ ᱵᱟᱝ? ᱡᱚᱢ ᱦᱩᱭᱩᱜᱼᱟ᱾ ᱡᱚᱢᱟᱢ? ᱦᱳᱭ᱾ ᱟᱪᱪᱷᱟ, ᱟᱪᱪᱷᱟ᱾ ᱴᱷᱤᱠ ᱜᱮᱭᱟ, ᱱᱤᱛᱚᱜ ᱫᱚ ᱢᱟᱢᱩ ᱛᱟᱹᱞᱤᱧ ᱫᱟᱠᱟ ᱞᱤᱧ ᱡᱚᱢᱟ ᱱᱤᱛᱚᱜ᱾ ᱫᱟᱠᱟᱢ ᱤᱥᱤᱱ ᱦᱩᱭ ᱞᱟᱹᱣ ᱠᱟᱫᱟ ᱥᱮ ᱵᱟᱝ? ᱦᱚᱸ᱾ ᱫᱮ, ᱡᱚᱢ ᱞᱟᱹᱜᱤᱫ ᱟᱹᱞᱤᱧ ᱥᱮ᱾ ᱪᱮᱫ? ᱫᱟᱜ᱾ ᱪᱚ ᱢᱟᱢᱩ ᱞᱟᱝ ᱦᱟᱹᱵᱩᱫ ᱞᱟᱝᱜᱮ᱾ ᱱᱤᱛᱚᱜ ᱫᱚ ᱟᱹᱵᱩᱜᱚᱜᱼᱟ ᱞᱤᱧ᱾ ᱟᱨ ᱛᱟᱨᱯᱚᱨ ᱥᱳᱲᱮ ᱫᱟᱠᱟ ᱥᱮ ᱪᱮᱫ ᱥᱳᱲᱮ ᱠᱟᱱᱟ ᱦᱟᱸᱜ ᱵᱟᱹᱧ ᱵᱟᱲᱟᱭᱟ, ᱡᱤᱞ ᱥᱳᱲᱮ ᱥᱮ ᱦᱟᱹᱠᱩ ᱥᱳᱲᱮ᱾ ᱱᱚᱛᱮ ᱨᱮ ᱢᱟᱢᱩ ᱟᱹᱵᱩᱜᱚᱜ ᱠᱟᱱᱟᱭ᱾ ᱱᱚᱜᱼᱚᱭ ᱱᱚᱰᱮ ᱱᱤᱛᱚᱜ ᱢᱟᱢᱟ ᱛᱟᱹᱞᱤᱧ ᱫᱟᱠᱟ ᱞᱤᱧ ᱡᱚᱢ ᱞᱟᱹᱜᱤᱫᱼᱟ, ᱥᱳᱲᱮ ᱫᱟᱠᱟ, ᱦᱮᱸ ᱥᱮ᱾ ᱟᱨ ᱪᱮᱫ ᱠᱚ ᱥᱳᱲᱮ ᱦᱩᱭ ᱠᱟᱱᱟ ᱫᱮᱠᱷᱤ ᱩᱫᱩᱜ ᱟᱯᱮ ᱠᱟᱱᱟ, ᱦᱮᱸ ᱥᱮ᱾ ᱟᱨ ᱱᱚᱛᱮ ᱨᱮ ᱦᱩᱰᱤᱧ ᱵᱟᱵᱟ ᱫᱩᱲᱩᱵ ᱠᱟᱱᱟᱭ᱾ ᱦᱚᱸ ᱜᱚ, ᱟᱢ ᱦᱚᱸ ᱢᱟᱢᱟᱢ ᱥᱮ ᱱᱟ? ᱦᱚᱸ, ᱦᱚᱸ᱾ ᱦᱚᱸ, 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 ᱦᱚᱸ᱾ ᱠᱟᱠᱟ, ᱠᱟᱠᱟ ᱟᱹᱜᱩᱭ ᱯᱮ᱾ ᱟᱹᱰᱤ ᱥᱤᱵᱤᱞ ᱜᱮ ᱧᱮᱞᱚᱜ ᱠᱟᱱ ᱫᱚ᱾ ᱪᱮᱫ ᱵᱟᱵᱟ? ᱪᱮᱫ ᱥᱳᱱᱟ? ᱚ, ᱠᱟᱠᱟ ᱢᱟᱢᱟ᱾ ᱠᱟᱠᱟ ᱟᱹᱜᱩᱭ ᱢᱮᱥᱮ ᱫᱚ ᱞᱚᱜᱚᱱ ᱞᱚᱜᱚᱱ᱾ ᱞᱚᱞᱚ ᱜᱮᱭᱟ ᱯᱮ, ᱩᱜᱤᱭᱟ᱾ ᱟᱨ ᱤᱧ ᱠᱟᱹᱴᱤᱡ ᱫᱟᱜ ᱵᱳᱛᱚᱞ ᱟᱹᱜᱩᱣᱟᱹᱧ ᱢᱮᱥᱮ᱾ ᱢᱟᱢᱩ, ᱜᱟᱞᱟᱭ ᱦᱟᱹᱠᱩ ᱪᱮᱫᱠᱟ ᱠᱚ ᱵᱩᱡᱷᱟᱹᱜ ᱠᱟᱱᱟ? ᱟᱹᱰᱤ ᱪᱮᱦᱨᱟ᱾ ᱟᱹᱰᱤ ᱪᱮᱦᱨᱟ ᱥᱮ? ᱦᱳᱭ, ᱢᱟᱱᱮ ᱜᱟᱞᱟᱭ ᱦᱟᱹᱠᱩ ᱫᱚ ᱥᱮ ᱠᱩᱴᱷᱤ ᱦᱟᱹᱠᱩ ᱥᱤᱵᱤᱞᱟ? ᱡᱷᱤᱡ ᱢᱟᱱᱮ ᱥᱮ ᱱᱩᱠᱩ ᱵᱚᱲᱚ ᱵᱟᱹᱲᱩ ᱥᱮ ᱫᱷᱚᱨᱟ ᱜᱮ᱾ ᱦᱟᱱᱟ ᱥᱮᱨᱢᱟ ᱡᱚᱢ ᱦᱩᱭ ᱞᱮᱱᱟ, ᱦᱟᱱᱟ ᱥᱮᱨᱢᱟ ᱫᱚᱢᱮ ᱥᱤᱵᱤᱞ᱾ ᱱᱤᱭᱟᱹ ᱥᱮᱨᱢᱟ ᱫᱚ ᱟᱨᱚ ᱛᱟᱜᱽᱲᱟ ᱠᱚ ᱵᱩᱡᱷᱟᱹᱜ ᱠᱟᱱᱟ᱾ ᱟᱯᱮ ᱦᱚᱸ ᱮᱠᱫᱚᱢ ᱱᱤᱥᱪᱳᱭ ᱜᱟᱞᱟᱭ ᱦᱟᱹᱠᱩ ᱥᱳᱲᱮ ᱠᱟᱛᱮ ᱡᱚᱢ ᱠᱚᱯᱮ, ᱟᱨ ᱪᱮᱫᱠᱟ ᱠᱚ ᱵᱩᱡᱷᱟᱹᱜᱼᱟ ᱟᱯᱮ ᱛᱮᱜᱮ ᱯᱮ ᱵᱩᱡᱷᱟᱹᱣ ᱫᱟᱲᱮᱭᱟᱜᱼᱟ᱾ ᱠᱚᱴᱷᱤᱱ ᱠᱚ ᱥᱤᱵᱤᱞᱟ, ᱢᱟᱱᱮ ᱥᱳᱲᱮᱴᱟᱜ ᱜᱮ ᱟᱞᱟᱫᱟ᱾ ᱡᱟᱦᱟᱸ ᱟᱵᱚ ᱵᱚᱭᱞᱟᱨ ᱥᱳᱲᱮ ᱥᱮ ᱰᱟᱝᱨᱟ ᱡᱤᱞ ᱥᱳᱲᱮ ᱠᱟᱛᱮ ᱵᱚᱱ ᱡᱚᱢᱟ, ᱚᱱᱟ ᱠᱷᱚᱱ ᱫᱟᱨᱩᱱ, ᱟᱹᱰᱤ ᱮᱴᱟᱜ ᱜᱮ ᱵᱩᱡᱷᱟᱹᱜᱼᱟ᱾ ᱟᱥᱚᱞᱮ ᱜᱟᱞᱟᱭ ᱦᱟᱹᱠᱩ ᱫᱚ ᱥᱚᱵ ᱫᱤᱱ ᱵᱟᱠᱚ ᱧᱟᱢᱚᱜᱼᱟ ᱥᱮ, ᱱᱚᱜᱼᱚᱭ ᱱᱤᱛᱚᱜ ᱥᱤᱡᱤᱱ ᱜᱮ ᱵᱟᱹᱫᱽ ᱠᱚᱨᱮ ᱫᱟᱜ ᱠᱤᱪᱷᱩ ᱢᱮᱱᱟᱜ ᱛᱮ ᱦᱩᱲᱩ ᱪᱟᱥ ᱥᱤᱡᱤᱱ ᱨᱮᱜᱮ ᱧᱟᱢᱚᱜ ᱟᱠᱚ᱾ ᱟᱨ ᱱᱚᱛᱮ ᱨᱮ ᱦᱩᱰᱤᱧ ᱵᱟᱵᱟ ᱠᱚ ᱡᱚᱢ ᱢᱟᱢ ᱦᱚᱪᱚᱭᱮ ᱠᱟᱱᱟ᱾ ᱞᱚᱞᱚ ᱜᱮᱭᱟ ᱛᱚ ᱠᱟᱹᱴᱤᱡ᱾ ᱵᱟᱵᱟ ᱠᱚ ᱥᱤᱵᱤᱞ? ᱵᱟᱵᱟ ᱥᱤᱵᱤᱞᱮᱫ ᱢᱮᱭᱟ ᱥᱳᱱᱟ? ᱮ, ᱞᱚᱞᱚ ᱠᱟᱱᱟ ᱢᱟ, ᱱᱩᱭ ᱫᱟᱜ ᱮ ᱫᱩᱞᱟᱜ ᱛᱟᱭᱟ᱾ ᱞᱚᱞᱚ ᱠᱟᱱᱟ ᱵᱟᱝ ᱢᱟ, ᱛᱟᱦᱞᱮ ᱫᱟᱜ ᱫᱩᱞᱟᱜ ᱛᱟᱭᱟ ᱢᱮ᱾ ᱫᱟᱜ ᱫᱩᱞ ᱠᱟᱛᱮ ᱜᱮ ᱡᱚᱢ ᱢᱟ᱾ ᱦᱮᱸ, ᱪᱤᱠᱟᱹ ᱠᱮᱫᱟ? ᱮ, ᱦᱟᱸᱰᱮ ᱠᱚᱭᱚᱜ ᱮᱫᱟ ᱢᱟ᱾ ᱦᱮᱸ, ᱵᱟᱹᱵᱩ ᱪᱤᱠᱟᱹ ᱪᱟᱵᱟ ᱠᱮᱫᱟ? ᱥᱳᱲᱮᱢ ᱡᱚᱢᱮᱫ ᱫᱚ, ᱥᱳᱲᱮ ᱥᱤᱵᱤᱞᱮᱫ ᱢᱮᱭᱟ? ᱦᱮᱸ? ᱦᱮᱸ᱾ ᱱᱚᱝᱠᱟᱱ ᱥᱳᱲᱮ ᱞᱟᱦᱟ ᱛᱮᱢ ᱡᱚᱢ ᱵᱟᱲᱟ ᱟᱠᱟᱫᱟ? ᱢᱤᱫ ᱫᱷᱟᱣ᱾ ᱢᱤᱫ ᱫᱷᱟᱣ ᱢᱟᱛᱨᱚ? ᱤᱧ ᱦᱚᱸᱧ ᱡᱚᱢ ᱞᱮᱫᱟ ᱦᱟᱱᱟ ᱥᱮᱨᱢᱟ, ᱵᱟᱠᱷᱟᱱ ᱫᱚ ᱵᱟᱝ ᱡᱚᱢ ᱦᱩᱭ ᱠᱟᱱᱟ᱾ ᱛᱟᱦᱞᱮ ᱪᱮᱫ ᱥᱳᱲᱮ ᱠᱟᱹᱴᱤᱡ ᱞᱟᱹᱭ ᱟᱠᱚ ᱢᱮ, ᱪᱮᱫ ᱥᱳᱲᱮᱢ ᱡᱚᱢ ᱮᱫᱟ? ᱦᱟᱹᱠᱩ ᱥᱳᱲᱮ᱾ ᱪᱤᱞᱤ ᱦᱟᱹᱠᱩ? ᱜᱟᱞᱟᱭ ᱦᱟᱹᱠᱩ᱾ ᱜᱟᱞᱟᱭ ᱦᱟᱹᱠᱩ᱾ ᱴᱷᱤᱠ ᱜᱮᱭᱟ, ᱜᱟᱞᱟᱭ ᱦᱟᱹᱠᱩ ᱥᱳᱲᱮ ᱞᱮ ᱡᱚᱢᱮᱫ ᱠᱚᱣᱟ᱾ ᱱᱚᱛᱮ ᱨᱮ ᱢᱟᱢᱩ ᱢᱮᱱᱟᱜ ᱟᱠᱟᱫᱮᱭᱟ, ᱱᱚᱛᱮ ᱨᱮ ᱤᱧ, ᱦᱮᱸ ᱥᱮ, ᱟᱨ ᱱᱚᱛᱮ ᱨᱮ ᱵᱟᱹᱦᱩ ᱢᱮᱱᱟᱭᱟ᱾ ᱟᱫᱚ ᱜᱟᱞᱟᱭ ᱦᱟᱹᱠᱩ ᱞᱮ ᱡᱚᱢᱮᱫ ᱠᱚᱣᱟ᱾ ᱪᱮᱫ ᱮᱢ ᱞᱟᱹᱭᱫᱟ? ᱵᱮᱥ ᱪᱮᱦᱨᱟ ᱞᱟᱹᱭ ᱢᱮ᱾ ᱚᱱᱟ ᱫᱟᱠᱟ ᱵᱟᱢ ᱡᱚᱢ ᱪᱟᱵᱟ ᱫᱟᱲᱮᱭᱟᱜ ᱠᱟᱱᱟ, ᱡᱚᱢ ᱢᱮ ᱥᱮ᱾ ᱱᱚᱣᱟ ᱫᱟᱠᱟ? ᱟᱭᱟᱜ ᱩᱱᱟᱹᱜ ᱫᱟᱠᱟ ᱡᱚᱢ ᱠᱮᱫᱟ, ᱟᱨᱚ ᱱᱟᱣᱟ ᱫᱟᱠᱟ ᱡᱚᱢ ᱵᱩᱡᱷᱟᱹᱣ ᱠᱟᱱᱟ᱾ ᱦᱮᱸ, ᱦᱮᱸ, ᱤᱧ ᱫᱚ ᱵᱟᱹᱧ ᱡᱚᱢᱟ᱾ ᱢᱤᱫ ᱛᱷᱟᱹᱨᱤ ᱡᱚᱢ ᱠᱮᱫᱟ, ᱵᱟᱨ ᱛᱷᱟᱹᱨᱤ᱾ ᱟᱨ ᱤᱧᱟᱹᱜ ᱢᱤᱫ ᱛᱷᱟᱹᱨᱤ᱾ ᱦᱟᱱᱮ ᱦᱟᱹᱠᱩ ᱠᱚᱦᱚᱸ ᱡᱚᱛᱚ ᱡᱚᱢ ᱠᱚ᱾